ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱢᱟᱹᱥᱤ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱳᱢᱮᱜᱟ ᱥᱚᱢᱵᱟᱫ ᱴᱤᱢ ᱥᱮᱫ ᱠᱷᱚᱡ ᱡᱚᱭ ᱢᱟᱹᱥᱤ ᱠᱤ, ᱡᱤᱥᱩ ᱢᱟᱨᱟᱝ᱾ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱟᱯᱮ ᱢᱟᱹᱥᱤ ᱵᱚᱭᱦᱟ ᱢᱤᱥᱨᱟ ᱠᱚ ᱛᱤᱱᱟᱹᱜ ᱢᱮᱱᱟᱜ ᱯᱮ, ᱟᱯᱮ ᱡᱚᱛᱚ ᱠᱚ ᱞᱟᱹᱜᱤᱫ ᱢᱤᱫᱴᱮᱡ ᱵᱤᱥᱮᱥ ᱠᱟᱛᱷᱟ ᱱᱚᱣᱟ ᱜᱮ ᱛᱮᱦᱮᱧ ᱤᱧ ᱞᱟᱹᱭ ᱵᱚᱱᱟ ᱡᱮ ᱥᱮᱛᱟᱜ ᱨᱮ ᱵᱮᱨᱮᱫ ᱛᱚᱨᱟ, ᱯᱨᱚᱛᱮᱠ ᱢᱟᱹᱥᱤ ᱵᱚᱭᱦᱟ ᱢᱤᱥᱨᱟ ᱠᱚ ᱥᱮᱛᱟᱜ ᱨᱮ ᱵᱮᱨᱮᱫ ᱛᱚᱨᱟ ᱟᱢ ᱫᱚ ᱪᱮᱫ ᱮᱢ ᱪᱮᱠᱟᱭᱟ? ᱥᱮᱛᱟᱜ ᱨᱮ ᱵᱮᱨᱮᱫ ᱛᱚᱨᱟ ᱯᱟᱹᱦᱤᱞ ᱠᱟᱹᱢᱤ ᱟᱢ ᱪᱮᱫ ᱮᱢ ᱪᱮᱠᱟᱭᱟ? ᱚᱱᱟ ᱜᱮ ᱛᱮᱦᱮᱧᱟᱜ ᱱᱚᱣᱟ ᱵᱷᱤᱰᱤᱭᱳ ᱨᱮ ᱯᱩᱥᱴᱟᱹᱣ ᱛᱮᱧ ᱵᱟᱰᱟᱭ ᱦᱚᱪᱚ ᱵᱚᱱᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱵᱷᱤᱰᱤᱭᱳ ᱠᱚ ᱟᱭᱢᱟ ᱩᱛᱟᱹᱨᱮᱢ ᱧᱟᱢᱟ, ᱚᱠᱟ ᱨᱮᱫᱚ ᱤᱥᱥᱚᱨᱟᱜ ᱠᱟᱛᱷᱟ ᱠᱚ ᱞᱟᱹᱭ ᱦᱩᱭ ᱠᱟᱱᱟ, ᱟᱨ ᱠᱚᱭᱡᱚᱝ ᱨᱮᱭᱟᱜ ᱵᱷᱤᱰᱤᱭᱳ ᱠᱚ, ᱟᱨ ᱟᱹᱰᱤ ᱟᱭᱢᱟ ᱩᱛᱟᱹᱨ ᱦᱟᱦᱟᱲᱟ ᱠᱟᱹᱢᱤ ᱚᱠᱟ ᱫᱚ ᱥᱚᱫᱚᱨ ᱠᱟᱱ ᱵᱚᱭᱦᱟ ᱢᱤᱥᱨᱟ ᱠᱚᱨᱮ, ᱚᱱᱠᱟᱱᱟᱜ ᱵᱷᱤᱰᱤᱭᱳ ᱠᱚ ᱟᱢᱮᱢ ᱧᱟᱢᱟ᱾ ᱟᱨ ᱚᱱᱟ ᱥᱚᱥᱛᱚᱨ ᱠᱟᱛᱷᱟ ᱚᱠᱟ ᱞᱟᱹᱭ ᱦᱩᱭ ᱠᱟᱱ, ᱚᱱᱟ ᱠᱚ ᱡᱩᱫᱤ ᱫᱷᱮᱭᱟᱱ ᱠᱟᱛᱮ, ᱢᱚᱱᱮ ᱞᱟᱜᱟᱣ ᱠᱟᱛᱮ ᱡᱩᱫᱤ ᱟᱢᱮᱢ ᱟᱸᱡᱚᱢ ᱞᱮᱠᱷᱟᱡ, ᱟᱢᱟᱜ ᱡᱤᱭᱚᱱ ᱨᱮ ᱟᱹᱰᱤ ᱩᱥᱠᱩᱨ ᱟᱱᱟᱜ ᱚᱱᱟ ᱠᱟᱛᱷᱟ ᱠᱚ ᱟᱢᱮᱢ ᱧᱟᱢᱟ ᱟᱨ ᱟᱢᱟᱜ ᱡᱤᱭᱚᱱ ᱞᱟᱹᱜᱤᱫ ᱫᱚ ᱵᱷᱚᱨ ᱟᱱᱟᱜ ᱥᱟᱹᱵᱤᱛᱚᱜᱼᱟ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱟᱹᱰᱤ ᱟᱭᱢᱟ ᱩᱛᱟᱹᱨ ᱢᱟᱹᱥᱤ ᱵᱚᱭᱦᱟ ᱢᱤᱥᱨᱟ ᱠᱚ ᱧᱟᱢᱚᱜᱚᱜ ᱠᱟᱱᱟ, ᱢᱮᱱᱠᱷᱟᱡ ᱪᱮᱫ ᱪᱮᱫ ᱦᱩᱫᱤᱥ ᱨᱮᱠᱚ ᱛᱟᱦᱮᱱ ᱠᱟᱱᱟ, ᱱᱚᱣᱟ ᱵᱟᱵᱚᱱ ᱵᱟᱰᱟᱭ ᱫᱟᱲᱮᱭᱟᱜ ᱠᱟᱱᱟ᱾ ᱟᱯᱟᱱ ᱟᱹᱯᱤᱱ ᱡᱩᱫᱟᱹ ᱡᱩᱫᱟᱹ ᱦᱩᱫᱤᱥ ᱨᱮᱠᱚ ᱛᱟᱦᱮᱱ ᱠᱟᱱᱟ, ᱟᱯᱟᱱ ᱟᱹᱯᱤᱱ ᱡᱩᱫᱟᱹ ᱡᱩᱫᱟᱹ ᱫᱷᱟᱨᱟ ᱛᱮᱠᱚ ᱪᱟᱞᱟᱜ ᱠᱟᱱᱟ ᱟᱨ ᱟᱯᱟᱱ ᱟᱹᱯᱤᱱ ᱠᱟᱹᱢᱤ ᱨᱮᱠᱚ ᱛᱟᱦᱮᱱ ᱠᱟᱱᱟ᱾ ᱛᱤᱦᱤᱧ ᱟᱢᱟᱜ ᱡᱤᱭᱚᱱ ᱨᱮ ᱥᱮᱛᱟᱜ ᱨᱮ ᱵᱮᱨᱮᱫ ᱛᱚᱨᱟ ᱪᱮᱫ ᱮᱢ ᱪᱤᱠᱟᱭᱟ ᱟᱢ? ᱱᱚᱣᱟ ᱵᱷᱤᱰᱤᱭᱳ ᱛᱚᱵᱮ ᱫᱮᱞᱟ ᱞᱟᱦᱟ ᱥᱮᱫ ᱧᱮᱞ ᱢᱮ᱾ ᱨᱮ ᱫᱩᱞᱟᱹᱲᱤᱭᱟᱹ ᱵᱚᱭᱦᱟ ᱢᱤᱥᱨᱟ, ᱫᱤᱱᱟᱹᱢ ᱫᱤᱱ ᱤᱥᱥᱚᱨ ᱫᱚ ᱟᱵᱚᱭ ᱦᱚᱨᱦᱚᱭᱮᱫ ᱵᱚᱱ ᱠᱟᱱᱟ᱾ ᱟᱨ ᱱᱚᱣᱟ ᱫᱷᱟᱹᱨᱛᱤ ᱨᱮ ᱱᱤᱱᱟᱹᱜ ᱮ ᱫᱩᱞᱟᱹᱲ ᱠᱟᱜ ᱵᱚᱱᱟ, ᱢᱮᱛᱟᱜ ᱢᱮ ᱱᱚᱜᱼᱚᱭ ᱦᱚᱭ ᱚᱠᱟ ᱵᱚᱱ ᱧᱟᱢᱮᱫ ᱠᱟᱱ, ᱱᱚᱣᱟ ᱫᱚ ᱢᱤᱫᱴᱮᱱ ᱟᱹᱰᱤ ᱢᱟᱨᱟᱝ ᱵᱚᱱᱫᱚᱵᱚᱥ ᱠᱟᱱᱟ᱾ ᱥᱮ ᱱᱚᱣᱟ ᱫᱷᱟᱹᱨᱛᱤ ᱛᱟᱲᱟᱢ ᱴᱩᱸᱰᱟᱹ ᱚᱠᱟ ᱫᱟᱜ ᱵᱚᱱ ᱧᱟᱢᱮᱫ ᱠᱟᱱ, ᱱᱚᱣᱟ ᱫᱚ ᱤᱥᱥᱚᱨᱟᱜ ᱵᱚᱱᱫᱚᱵᱚᱥ ᱠᱟᱱᱟ᱾ ᱛᱮᱦᱮᱧ ᱫᱟᱜ ᱵᱟᱝ ᱠᱤᱨᱤᱧ ᱦᱩᱭᱩᱜ ᱠᱟᱱᱟ, ᱛᱮᱦᱮᱧ ᱦᱚᱭ ᱵᱟᱝ ᱠᱤᱨᱤᱧ ᱦᱩᱭᱩᱜ ᱠᱟᱱᱟ᱾ ᱛᱚᱵᱮ ᱱᱚᱣᱟ ᱫᱚ ᱚᱠᱚᱭ ᱮᱢᱟᱢ ᱠᱟᱱᱟ? ᱤᱥᱥᱚᱨ ᱮᱢᱟᱢ ᱠᱟᱱᱟ᱾ ᱱᱤᱥᱩᱞᱠ, ᱵᱤᱱᱟᱹ ᱯᱚᱭᱥᱟ ᱛᱮ, ᱵᱟᱝ ᱠᱤᱨᱤᱧ ᱦᱩᱭᱩᱜ ᱠᱟᱱ ᱛᱟᱢᱟ᱾ ᱡᱩᱫᱤ ᱠᱤᱨᱤᱧ ᱦᱩᱭ ᱞᱮᱱᱠᱷᱟᱱ ᱚᱠᱟᱨᱮᱢ ᱧᱟᱢ ᱠᱮᱭᱟ ᱟᱢ? ᱢᱮᱱᱠᱷᱟᱱ ᱤᱥᱥᱚᱨᱟᱜ ᱱᱚᱣᱟ ᱫᱟᱭᱟ ᱠᱚᱫᱚ ᱵᱟᱠᱚ ᱞᱮᱠᱷᱟᱭᱮᱫᱟ ᱢᱟᱱᱣᱟ ᱠᱚ᱾ ᱟᱨᱮ, ᱱᱚᱣᱟ ᱫᱚ ᱱᱚᱝᱠᱟ ᱜᱮ ᱧᱟᱢᱚᱜᱼᱟ, ᱱᱚᱝᱠᱟ ᱫᱚ, ᱱᱚᱣᱟ ᱫᱚ ᱯᱷᱨᱤ ᱛᱮᱜᱮ ᱧᱟᱢᱚᱜᱼᱟ᱾ ᱱᱚᱣᱟ ᱢᱟ ᱧᱟᱢ ᱜᱮ, ᱮᱱᱦᱚᱸ ᱵᱟᱹᱲᱤᱡ ᱤᱧ ᱠᱟᱹᱢᱤᱭᱟ, ᱱᱚᱣᱟ ᱢᱟ ᱧᱟᱢ ᱜᱮ, ᱮᱱᱦᱚᱸ ᱤᱧᱟᱹᱜ ᱢᱚᱱᱮ ᱞᱮᱠᱟᱧ ᱛᱟᱲᱟᱢᱟ, ᱱᱚᱝᱠᱟ ᱠᱚ ᱦᱩᱫᱤᱥ ᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱫᱩᱞᱟᱹᱲᱤᱭᱟᱹ ᱢᱟᱹᱥᱤ ᱨᱮ ᱵᱚᱭᱦᱟ ᱢᱤᱥᱨᱟ ᱠᱚ, ᱛᱮᱦᱮᱧ ᱥᱚᱥᱛᱚᱨᱮ ᱢᱮᱛᱟ ᱵᱚᱱ ᱠᱟᱱᱟ, ᱩᱱᱤᱭᱟᱜ ᱢᱤᱢᱤᱫ ᱠᱟᱛᱷᱟ ᱠᱚ ᱡᱮᱢᱚᱱ ᱵᱚᱱ ᱨᱚᱸᱫ ᱠᱷᱚᱱ, ᱤᱥᱚᱨᱟᱜ ᱠᱟᱛᱷᱟ ᱠᱚ ᱡᱚᱛᱚ ᱢᱟᱹᱥᱤ ᱵᱚᱭᱦᱟ ᱢᱤᱥᱨᱟ ᱠᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱢᱚᱱ ᱚᱱᱛᱚᱨ ᱨᱮ ᱛᱟᱦᱮᱱ, ᱡᱚᱛᱚ ᱠᱟᱛᱷᱟ ᱠᱚ ᱟᱵᱚᱣᱟᱜ ᱢᱚᱱ ᱚᱱᱛᱚᱨ ᱨᱮ ᱛᱟᱦᱮᱱ᱾ ᱟᱨ ᱠᱚᱭ ᱡᱚᱝ ᱥᱮᱫ ᱞᱮᱠᱟᱛᱮ ᱤᱥᱚᱨ ᱛᱩᱞᱩᱡ ᱵᱚᱱ ᱜᱟᱞᱢᱟᱨᱟᱜ᱾ ᱟᱨ ᱫᱤᱱ ᱨᱮᱭᱟᱜ ᱟᱢ ᱥᱮᱛᱟᱜ ᱨᱮ ᱵᱮᱨᱮᱫ, ᱜᱤᱛᱤᱡ ᱠᱷᱚᱱ ᱮᱢ ᱵᱮᱨᱮᱫ ᱠᱟᱱᱟ, ᱛᱚᱵᱮ ᱟᱢ ᱫᱚ ᱯᱟᱹᱦᱤᱞ ᱫᱚ ᱪᱮᱫ ᱡᱟᱹᱨᱩᱲ ᱠᱟᱱᱟ? ᱩᱱᱤ ᱤᱥᱚᱨ ᱫᱤᱥᱟᱹᱭᱮᱢ᱾ ᱢᱮᱛᱟᱜ ᱢᱮ ᱜᱚᱴᱟ ᱢᱚᱱ ᱛᱮ, ᱵᱤᱥᱣᱟᱹᱥ ᱛᱮ, ᱟᱹᱰᱤ ᱥᱟᱹᱨᱤ ᱢᱚᱱ ᱛᱮ, ᱟᱹᱰᱤ ᱵᱷᱚᱠᱛᱤ ᱥᱟᱞᱟᱜ ᱩᱱᱤ ᱤᱥᱚᱨ ᱴᱷᱮᱡ ᱠᱚᱭ ᱡᱚᱝ ᱢᱮ, ᱥᱟᱨᱦᱟᱣᱮᱢ᱾ ᱵᱚᱛᱚᱨ ᱧᱤᱫᱟᱹ ᱨᱮ ᱟᱢᱮᱢ ᱦᱚᱨᱦᱚ ᱠᱤᱫᱤᱧᱟ, ᱤᱧᱟᱹᱜ ᱡᱤᱭᱚᱱ ᱨᱮ ᱛᱮᱦᱮᱧ ᱦᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢ ᱫᱚᱦᱚ ᱠᱟᱫᱤᱧᱟ, ᱚᱱᱟ ᱞᱟᱹᱜᱤᱫ ᱛᱮ ᱤᱥᱚᱨ ᱵᱟᱵᱟ ᱟᱹᱰᱤ ᱟᱹᱰᱤ ᱜᱤᱧ ᱥᱟᱨᱦᱟᱣᱮᱫ ᱢᱮ ᱠᱟᱱᱟ᱾ ᱛᱚᱵᱮ ᱚᱱᱟ ᱫᱚ ᱪᱮᱫ ᱮᱢ ᱪᱤᱠᱟᱭᱮᱫᱟ? ᱚᱠᱟ ᱤᱥᱚᱨ ᱟᱢᱟᱜ ᱡᱤᱭᱚᱱ ᱨᱮ ᱟᱢᱟᱜ ᱮᱱᱦᱤᱞᱳᱜ ᱫᱤᱱ ᱦᱟᱹᱵᱤᱡ ᱚᱠᱟᱭ ᱦᱚᱨᱦᱚ ᱟᱠᱟᱫ ᱢᱮ, ᱚᱱᱟ ᱞᱟᱹᱜᱤᱫ ᱛᱮ ᱟᱢᱮᱢ ᱥᱟᱨᱦᱟᱣ ᱫᱮ ᱠᱟᱱᱟ᱾ ᱛᱚᱵᱮ ᱤᱥᱚᱨ ᱦᱚᱸᱭ ᱧᱮᱞᱟ, ᱱᱩᱭ ᱦᱚᱲ ᱫᱚ ᱥᱮ ᱱᱩᱭ ᱵᱚᱭᱦᱟ ᱢᱤᱥᱨᱟ ᱫᱚ ᱤᱧᱮ ᱫᱤᱥᱟᱹᱭᱫᱤᱧ ᱠᱟᱱᱟ, ᱡᱟᱦᱟᱱᱟᱜ ᱢᱟ ᱵᱟᱭ ᱮᱢ ᱫᱟᱲᱮᱭᱟᱹᱧ ᱠᱟᱱ, ᱢᱮᱱᱠᱷᱟᱱ ᱥᱟᱨᱦᱟᱣ ᱥᱮᱫ ᱞᱮᱠᱟᱛᱮ ᱛᱮᱦᱮᱧ ᱤᱧᱮ ᱮᱢᱟᱣᱟᱹᱧ ᱠᱟᱱᱟ᱾ ᱟᱨ ᱤᱥᱚᱨ ᱫᱚ ᱚᱱᱟᱜᱮ ᱥᱟᱱᱟᱭᱮᱫᱮ ᱠᱟᱱᱟ᱾ ᱚᱱᱟ ᱤᱭᱟᱹᱛᱮ ᱥᱮᱛᱟᱜ ᱨᱮ ᱵᱮᱨᱮᱫ ᱛᱚᱨᱟ, ᱟᱹᱰᱤ ᱩᱛᱟᱹᱨ ᱫᱚ ᱛᱮᱦᱮᱧ ᱱᱚᱝᱠᱟ ᱢᱮᱱᱟᱜ ᱠᱚᱣᱟ, ᱥᱮᱛᱟᱜ ᱨᱮ ᱵᱮᱨᱮᱫ ᱠᱟᱱᱟ, ᱚᱠᱟ ᱨᱮᱪᱚ ᱠᱟᱹᱢᱤ ᱵᱟᱝ ᱯᱩᱨᱟᱹᱣ ᱠᱟᱱ ᱛᱟᱭᱟ, ᱟᱫᱚ ᱚᱱᱟᱜᱮᱭ ᱫᱤᱥᱟᱹᱭᱮᱫᱟ᱾ ᱚᱠᱟ ᱨᱮᱪᱚ ᱠᱚ ᱡᱷᱚᱜᱽᱲᱟ ᱞᱮᱱᱟ, ᱟᱫᱚ ᱚᱱᱟᱜᱮᱭ ᱫᱤᱥᱟᱹᱭᱮᱫᱟ᱾ ᱵᱚᱭᱦᱟ ᱵᱚᱭᱦᱟ ᱵᱟᱹᱠᱤᱱ ᱡᱩᱛᱩᱜ ᱠᱟᱱᱟ, ᱟᱫᱚ ᱥᱮᱛᱟᱜ ᱨᱮ ᱵᱮᱨᱮᱫ ᱛᱚᱨᱟ ᱚᱱᱟᱜᱮᱭ ᱫᱤᱥᱟᱹᱭᱮᱫᱟ᱾ ᱜᱷᱟᱨᱚᱸᱡᱽ ᱨᱮ ᱟᱠᱚ ᱠᱚ ᱡᱷᱚᱜᱽᱲᱟ ᱞᱮᱱᱟ, ᱟᱫᱚ ᱚᱱᱟᱜᱮᱭ ᱫᱤᱥᱟᱹᱭᱮᱫᱟ᱾ ᱚᱠᱟᱨᱮ ᱰᱤᱭᱩᱴᱤ ᱩᱱᱤ ᱪᱟᱞᱟᱜ ᱦᱩᱭᱩᱜ ᱛᱟᱭᱟ, ᱥᱮᱛᱟᱜ ᱨᱮ ᱵᱮᱨᱮᱫ ᱛᱚᱨᱟ ᱤᱱᱟᱹᱜᱮᱭ ᱫᱤᱥᱟᱹ ᱜᱚᱫ ᱫᱟ, ᱤᱧ ᱫᱚ ᱰᱤᱭᱩᱴᱤ ᱪᱟᱞᱟᱜ ᱦᱩᱭᱩᱜ ᱛᱤᱧᱟᱹ, ᱤᱧ ᱫᱚ ᱱᱚᱝᱠᱟ ᱠᱟᱹᱢᱤ ᱦᱩᱭᱩᱜ ᱛᱤᱧᱟᱹ᱾ ᱚᱱᱟᱜᱮ ᱩᱭᱦᱟᱹᱨ ᱫᱟ ᱩᱱᱤ ᱫᱚ᱾ ᱥᱮ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱫᱷᱚᱱ ᱫᱩᱨᱤᱵᱽ ᱠᱟᱱ ᱛᱟᱭ, ᱚᱱᱟᱭ ᱩᱭᱦᱟᱹᱨ ᱜᱚᱫ ᱫᱟ, ᱟᱨᱮ, ᱤᱧᱟᱹᱜ ᱢᱟ ᱱᱤᱱᱟᱹᱜ ᱢᱮᱱᱟᱜ ᱛᱤᱧ᱾ ᱢᱮᱱᱠᱷᱟᱱ ᱛᱮᱦᱮᱧ ᱢᱟᱹᱥᱤ ᱵᱚᱭᱦᱟ ᱢᱤᱥᱨᱟ ᱠᱚᱫᱚ ᱛᱮᱦᱮᱧ ᱟᱵᱚ ᱱᱚᱝᱠᱟ ᱦᱩᱭᱩᱜ ᱡᱟᱹᱨᱩᱲ ᱠᱟᱱ ᱛᱟᱵᱚᱱᱟ, ᱥᱮᱛᱟᱜ ᱨᱮ ᱵᱮᱨᱮᱫ ᱛᱚᱨᱟ ᱟᱢ ᱫᱚ ᱯᱟᱹᱦᱤᱞ ᱠᱚᱭ ᱡᱚᱝ ᱢᱮ᱾ ᱥᱮᱛᱟᱜ ᱨᱮ ᱩᱱᱤ ᱤᱥᱚᱨ ᱥᱟᱨᱦᱟᱣᱮᱢ, ᱪᱮᱫᱟᱜ ᱛᱮ ᱩᱱᱤ ᱫᱚ ᱵᱚᱛᱚᱨ ᱧᱤᱫᱟᱹ ᱨᱮ ᱦᱚᱨᱦᱚ ᱠᱮᱫ ᱢᱮᱭᱟ᱾ ᱟᱨ ᱟᱢᱮᱢ ᱡᱟᱹᱯᱤᱫ ᱠᱟᱜ ᱥᱚᱢᱚᱭ ᱨᱮᱦᱚᱸ, ᱟᱢᱮᱢ ᱡᱟᱹᱯᱤᱫ ᱠᱟᱜ ᱛᱟᱦᱮᱸᱫ ᱡᱚᱠᱷᱮᱡ ᱨᱮᱦᱚᱸ, ᱟᱢ ᱫᱚ ᱥᱟᱦᱮᱫ ᱮᱢᱟᱣᱟᱢ ᱠᱟᱱ ᱛᱟᱦᱮᱸᱫ ᱜᱮᱭᱟ᱾ ᱤᱥᱚᱨ ᱫᱚ ᱵᱟᱭ ᱢᱮᱱ ᱞᱮᱫᱟ ᱵᱚᱞᱮ, "ᱤᱧ ᱫᱚ, ᱟᱢ ᱫᱚᱢ ᱡᱟᱹᱯᱤᱫ ᱠᱮᱫᱟ ᱱᱤᱛᱚᱜ, ᱟᱫᱚ ᱱᱤᱛᱚᱜ ᱫᱚ ᱟᱹᱭᱩᱵ ᱱᱟ, ᱟᱫᱚ ᱥᱟᱦᱮᱫ ᱫᱚ ᱟᱢ ᱞᱟᱹᱜᱤᱫ ᱫᱚᱧ ᱵᱚᱱᱫᱚᱭᱟ, ᱦᱚᱭ ᱫᱚ, ᱚᱠᱥᱤᱡᱮᱱ ᱫᱚ ᱟᱢ ᱞᱟᱹᱜᱤᱫ ᱫᱚᱧ ᱵᱚᱱᱫᱟ", ᱚᱱᱟ ᱫᱚ ᱵᱟᱝ᱾ ᱩᱱ ᱦᱟᱹᱵᱤᱡ ᱦᱚᱸᱭ ᱮᱢᱟᱢ ᱠᱟᱱ ᱛᱟᱦᱮᱸᱫ᱾ ᱟᱢᱮᱢ ᱡᱟᱹᱯᱤᱫ ᱠᱟᱜ ᱛᱟᱦᱮᱸᱫ 12 ᱜᱷᱚᱱᱴᱟ, ᱩᱱ ᱦᱟᱹᱵᱤᱡ ᱚᱱᱟ ᱦᱚᱭ ᱫᱚᱭ ᱮᱢᱟᱢ ᱠᱟᱱ ᱛᱟᱦᱮᱸᱫ ᱜᱮᱭᱟ ᱟᱨ ᱟᱢᱮᱢ ᱥᱟᱦᱮᱫ ᱮᱫ ᱠᱟᱱ ᱛᱟᱦᱮᱸᱫ ᱜᱮᱭᱟ᱾ ᱢᱮᱛᱟᱜ ᱢᱮ, ᱱᱚᱰᱮ ᱟᱹᱰᱤ ᱠᱷᱟᱹᱱᱫᱽᱨᱤ ᱛᱮᱞᱟᱝ ᱦᱩᱫᱤᱥ ᱞᱮᱠᱷᱟᱱ, ᱤᱥᱚᱨ ᱫᱚ ᱟᱢᱮᱢ ᱡᱟᱹᱯᱤᱫ ᱟᱠᱟᱱ ᱛᱟᱦᱮᱸᱫ ᱨᱮᱦᱚᱸ, ᱤᱥᱚᱨ ᱫᱚ ᱟᱢ ᱛᱤᱱ ᱨᱮᱢ ᱡᱟᱹᱯᱤᱫ ᱫᱟ ᱥᱮ ᱢᱤᱢᱤᱫ ᱢᱟᱱᱣᱟ ᱠᱚ ᱛᱤᱱ ᱨᱮᱵᱚᱱ ᱡᱟᱹᱯᱤᱫ ᱫᱟ, ᱩᱱ ᱨᱮᱦᱚᱸ ᱟᱵᱚᱭ ᱧᱮᱞᱮᱫ ᱵᱚᱱ ᱠᱟᱱᱟ᱾ ᱩᱱ ᱨᱮᱦᱚᱸ ᱟᱡ ᱫᱚ ᱟᱭᱟᱜ ᱚᱠᱟ ᱮᱢᱚᱜ ᱨᱮᱭᱟᱜ ᱠᱟᱱ ᱛᱟᱭ, ᱚᱱᱟ ᱫᱚᱭ ᱮᱢᱚᱜ ᱠᱟᱱ ᱜᱮᱭᱟ, ᱵᱟᱭ ᱵᱚᱱᱫᱚᱭᱮᱫᱟ᱾ ᱢᱮᱛᱟᱜ ᱢᱮ, ᱤᱥᱚᱨ ᱫᱚ ᱟᱭᱟᱜ ᱥᱟᱨᱵᱷᱤᱥ ᱵᱟᱭ ᱵᱚᱱᱫᱚᱭᱮᱫᱟ᱾ ᱛᱚᱵᱮ ᱪᱮᱫᱟᱜ ᱟᱢᱟᱜ ᱠᱚᱭ ᱡᱚᱝ ᱛᱮᱢ ᱟᱥᱠᱮᱛᱚᱜ ᱠᱟᱱᱟ? ᱱᱚᱜᱼᱚ ᱱᱚᱰᱮ ᱠᱟᱱ ᱜᱮᱭᱟ ᱟᱵᱚ ᱢᱟᱹᱥᱤ ᱡᱤᱭᱚᱱ ᱨᱮᱭᱟᱜ ᱠᱚᱢᱡᱳᱨᱤ ᱛᱮᱫ ᱫᱚ᱾ ᱰᱷᱤᱞᱤ ᱥᱤᱞᱤ ᱛᱟᱵᱚᱱ᱾ ᱱᱤᱛᱚᱜ ᱫᱚ ᱵᱟᱹᱧ ᱠᱚᱭ᱾ ᱟᱢ ᱡᱟᱹᱯᱤᱫ ᱡᱚᱠᱷᱮᱡ ᱨᱮ ᱩᱱᱤ 12 ᱜᱷᱚᱱᱴᱟᱭ ᱮᱢᱟᱣᱟᱫ ᱢᱮᱜᱮᱭᱟ᱾ ᱟᱨ ᱤᱥᱥᱚᱨ ᱫᱚ ᱟᱢᱮ ᱦᱚᱨᱦᱚ ᱠᱮᱫ ᱢᱮᱭᱟ ᱟᱨ ᱟᱭᱟᱜ ᱫᱟᱭᱟᱭ ᱥᱚᱫᱚᱨ ᱠᱮᱫᱟ᱾ ᱚᱱᱟ ᱤᱭᱟᱹᱛᱮ ᱥᱮᱛᱟᱜ ᱨᱮ ᱵᱮᱨᱮᱫ ᱠᱟᱛᱮ ᱡᱚᱛᱚ ᱠᱷᱚᱡ ᱞᱟᱦᱟᱨᱮ ᱟᱢ ᱤᱥᱥᱚᱨ ᱵᱟᱵᱟ ᱫᱤᱥᱟᱹᱭᱮᱢ ᱟᱨ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱟᱢᱟᱜ ᱜᱚᱴᱟ ᱢᱚᱱ ᱛᱮ ᱥᱟᱨᱦᱟᱣᱮᱢ ᱟᱨ ᱤᱥᱥᱚᱨ ᱵᱟᱵᱟᱣᱟᱜ ᱢᱚᱦᱤᱢᱟ ᱟᱨ ᱥᱟᱨᱦᱟᱣ ᱦᱩᱭ ᱦᱚᱪᱚᱭ ᱢᱮ᱾ ᱪᱮᱫᱟᱜ ᱛᱮ ᱩᱱᱤᱭᱟᱜ ᱫᱟᱭᱟ ᱫᱚ ᱟᱵᱚ ᱢᱟᱱᱣᱟ ᱡᱤᱭᱚᱱ ᱞᱟᱹᱜᱤᱫ, ᱟᱢ ᱞᱟᱹᱜᱤᱫ ᱟᱹᱰᱤ ᱟᱥᱟᱢᱵᱷᱤᱲ ᱜᱮᱭᱟ᱾ ᱯᱨᱚᱛᱮᱠ ᱫᱤᱱ ᱟᱢ ᱞᱟᱹᱜᱤᱫ ᱡᱤᱭᱚᱱ ᱨᱮ ᱯᱚᱱᱛᱷᱟ ᱟᱨ ᱢᱤᱢᱤᱫ ᱭᱳᱡᱽᱱᱟ ᱠᱚᱭ ᱵᱮᱱᱟᱣ ᱮᱫᱟ᱾ ᱩᱱᱤ ᱟᱢᱟᱜ ᱡᱤᱭᱚᱱ ᱨᱮ ᱪᱮᱫ ᱠᱚᱭ ᱠᱟᱹᱢᱤᱭᱟ, ᱩᱱᱤ ᱚᱱᱠᱟᱭ ᱠᱟᱹᱢᱤᱭᱮᱫᱟ ᱟᱨ ᱟᱢᱟᱜ ᱡᱤᱭᱚᱱ ᱨᱮ ᱚᱱᱟ ᱫᱚ ᱯᱩᱨᱟᱹᱜ ᱠᱟᱱᱟ᱾ ᱚᱱᱟ ᱤᱭᱟᱹᱛᱮ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱦᱚᱛᱮ ᱛᱮ ᱱᱚᱣᱟ ᱜᱮ ᱢᱟᱨᱟᱝ ᱠᱟᱛᱷᱟ ᱫᱚ ᱢᱤᱫᱴᱮᱡ ᱠᱟᱱᱟ ᱵᱟᱰᱟᱭ ᱦᱚᱪᱚ ᱞᱟᱹᱜᱤᱫ᱾ ᱥᱮᱛᱟᱜ ᱨᱮ ᱵᱮᱨᱮᱫ ᱠᱟᱛᱮ ᱡᱚᱛᱚ ᱠᱷᱚᱡ ᱞᱟᱦᱟᱨᱮ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ, ᱡᱮᱢᱚᱱ ᱩᱱᱤᱭᱟᱜ ᱢᱚᱦᱤᱢᱟ ᱟᱨ ᱥᱟᱨᱦᱟᱣ ᱫᱚ ᱡᱟᱣᱜᱮ ᱟᱢ ᱦᱚᱛᱮ ᱛᱮ ᱦᱩᱭᱩᱜ᱾ ᱚᱱᱟᱜᱮ ᱤᱥᱥᱚᱨ ᱫᱚᱭ ᱟᱥᱚᱜ ᱠᱟᱱᱟ ᱟᱢ ᱥᱮᱡ ᱠᱷᱚᱡ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱡᱚᱛᱚᱣᱟᱜ ᱮᱢ ᱵᱟᱰᱟᱭ ᱠᱟᱜᱼᱟ ᱡᱮ ᱠᱤ ᱢᱟᱹᱥᱤ ᱵᱚᱭᱦᱟ ᱢᱤᱥᱨᱟ ᱠᱚ, ᱥᱮᱛᱟᱜ ᱨᱮ ᱵᱮᱨᱮᱫ ᱠᱟᱛᱮ ᱡᱚᱛᱚ ᱠᱷᱚᱡ ᱞᱟᱦᱟᱨᱮ ᱪᱮᱫ ᱪᱮᱠᱟ ᱦᱩᱭᱩᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ, ᱚᱱᱠᱟ ᱥᱮᱫ ᱞᱮᱠᱟᱛᱮ ᱵᱷᱤᱰᱤᱭᱳ ᱯᱟᱥᱱᱟᱣ ᱢᱮ ᱟᱨ ᱢᱤᱢᱤᱫ ᱠᱚᱠᱚ ᱵᱟᱰᱟᱭ ᱛᱮ ᱥᱟᱨᱦᱟᱣ ᱟᱨ ᱢᱚᱦᱤᱢᱟ ᱦᱩᱭᱩᱜ ᱛᱟᱭ ᱤᱥᱥᱚᱨᱟᱜ᱾ ᱢᱟ ᱛᱚᱵᱮ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱟᱞᱮᱭᱟᱜ ᱴᱤᱢ ᱥᱮᱫ ᱠᱷᱚᱡ ᱡᱚᱭ ᱢᱟᱹᱥᱤ ᱠᱤ, ᱡᱤᱥᱩ ᱢᱟᱨᱟᱝ᱾